ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱤᱧ ᱱᱚᱣᱟ ᱠᱟᱛᱷᱟ ᱛᱮ, ᱱᱚᱣᱟ ᱠᱟᱛᱷᱟ ᱨᱮᱫᱚ ᱢᱮᱱᱟᱹᱧ, ᱱᱚᱣᱟ ᱫᱚ ᱟᱹᱰᱤ ᱨᱟᱹᱥᱠᱟᱹ ᱨᱮᱱᱟᱜ ᱜᱮ ᱠᱟᱛᱷᱟ ᱠᱟᱱᱟ᱾ ᱠᱟᱛᱷᱟ ᱦᱩᱭᱩᱜ ᱠᱟᱱᱟ, ᱱᱚᱜᱼᱚᱭ ᱡᱮ ᱛᱮᱦᱮᱧ ᱵᱤᱫᱷᱟᱱ ᱥᱚᱵᱷᱟ ᱨᱮ ᱱᱚᱣᱟ ᱵᱤᱞ ᱯᱟᱥ ᱮᱱ ᱫᱚ, ᱥᱟᱱᱛᱟᱲ ᱡᱟᱹᱛᱤ ᱥᱟᱹᱨᱤ ᱫᱷᱚᱨᱚᱢ ᱯᱟᱥ ᱮᱱ ᱫᱚ, ᱱᱚᱣᱟ ᱫᱚ ᱥᱟᱱᱛᱟᱲ ᱡᱟᱹᱛᱤᱭᱟᱜ ᱡᱚᱭ, ᱥᱟᱱᱛᱟᱲ ᱥᱚᱢᱟᱡᱟᱜ ᱡᱚᱭ, ᱟᱨ ᱥᱟᱱᱛᱟᱲᱤ ᱥᱟᱶᱛᱟ ᱨᱮᱭᱟᱜ ᱡᱚᱭ, ᱟᱨ ᱥᱟᱱᱛᱟᱲᱤ ᱡᱚᱱᱚᱜᱚᱱ ᱠᱚᱣᱟᱜ ᱡᱚᱭ᱾ ᱱᱚᱣᱟ ᱥᱟᱶᱛᱮ ᱠᱤᱪᱷᱩ ᱟᱨᱮᱱ ᱞᱤᱰᱟᱨ ᱞᱮ ᱛᱟᱦᱮᱸ ᱠᱟᱱᱟ, ᱱᱚᱣᱟ ᱞᱮ ᱠᱟᱹᱢᱤ ᱞᱮ ᱠᱚᱱᱰᱟᱠᱴ ᱞᱮᱫᱟ, ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱞᱮᱱᱟ᱾ ᱩᱱᱫᱤᱱ ᱱᱚᱣᱟ ᱠᱳᱰ ᱠᱚᱢᱤᱴᱤ ᱛᱟᱞᱟᱛᱮ ᱚᱱᱟ ᱥᱚᱨᱠᱟᱨ ᱴᱷᱮᱱ ᱱᱚᱣᱟ ᱡᱚᱭ ᱦᱚᱪᱚ ᱞᱟᱹᱜᱤᱫ ᱱᱚᱣᱟ ᱠᱟᱛᱷᱟ ᱨᱮᱱᱟᱜ, ᱟᱵᱚᱣᱟᱜ ᱡᱟᱦᱟᱸ ᱥᱟᱹᱨᱤ ᱫᱷᱚᱨᱚᱢ ᱱᱚᱣᱟ ᱨᱮᱱᱟᱜ ᱥᱚᱨᱠᱟᱨᱤ ᱢᱟᱱᱱᱚᱛᱟ ᱞᱟᱹᱜᱤᱫ, ᱱᱚᱣᱟ ᱨᱮᱱᱟᱜ ᱵᱤᱞ ᱯᱟᱥ ᱞᱟᱹᱜᱤᱫ, ᱟᱵᱚᱣᱟᱜ ᱠᱳᱰ ᱨᱮ ᱮᱢᱚᱜ ᱞᱟᱹᱜᱤᱫ ᱱᱚᱣᱟ ᱨᱮᱱᱟᱜ ᱞᱟᱹᱲᱦᱟᱹᱭ ᱛᱟᱦᱮᱸ ᱠᱟᱱᱟ᱾ ᱛᱮᱦᱮᱧ ᱱᱚᱣᱟ ᱠᱟᱛᱷᱟ ᱥᱚᱨᱠᱟᱨ ᱴᱷᱮᱱ ᱦᱮᱡ ᱟᱠᱟᱱᱟ, ᱪᱟᱞᱟᱣ ᱟᱠᱟᱱᱟ ᱮᱵᱚᱝ ᱥᱚᱨᱠᱟᱨ ᱱᱚᱣᱟ ᱯᱟᱥ ᱟᱠᱟᱫᱟ᱾ ᱥᱚᱨᱠᱟᱨ ᱱᱚᱣᱟᱭ ᱯᱟᱥ ᱟᱠᱟᱫᱟ, ᱟᱹᱰᱤ ᱥᱚᱨᱠᱟᱨ ᱵᱟᱦᱟᱫᱩᱨ ᱡᱟᱨ ᱢᱮᱱᱟᱭᱟ, ᱩᱱᱤ ᱫᱚ ᱟᱹᱰᱤ ᱥᱟᱨᱦᱟᱣ ᱜᱮ᱾ ᱟᱵᱚᱨᱮᱱ ᱡᱟᱦᱟᱸ MLA ᱠᱚ ᱛᱟᱦᱮᱸ ᱠᱟᱱ ᱫᱚᱠᱚ, ᱟᱵᱚ ᱥᱟᱹᱨᱤ ᱫᱷᱚᱨᱚᱢ ᱨᱮᱱ MLA ᱠᱚ ᱛᱟᱦᱮᱸ ᱠᱟᱱᱟ ᱠᱚ, ᱱᱩᱠᱩ ᱯᱨᱚᱥᱛᱟᱵ ᱠᱚ ᱟᱹᱜᱩ ᱟᱠᱟᱫᱟ᱾ ᱟᱨ ᱵᱤᱥᱮᱥ ᱠᱟᱛᱮ ᱨᱟᱡᱤᱵ ᱞᱳᱪᱚᱱ ᱥᱚᱨᱮᱱ, ᱟᱵᱚ ᱟᱹᱰᱤ ᱢᱟᱱᱚᱛᱟᱱ ᱩᱱᱤ ᱵᱤᱨᱵᱷᱟ ᱦᱟᱸᱥᱫᱟ ᱢᱟᱱᱚᱛᱟᱱᱤ, ᱥᱮ ᱯᱚᱨᱮᱥ ᱢᱩᱨᱢᱩ, ᱥᱮ ᱫᱮᱵᱽᱫᱩᱞᱟᱞ, ᱥᱮ ᱫᱩᱞᱟᱞ ᱢᱩᱨᱢᱩ, ᱟᱨᱦᱚᱸ ᱱᱩᱠᱩ ᱡᱟᱦᱟᱸᱭ ᱟᱵᱚ ᱦᱚᱲ ᱨᱮᱱ ᱛᱟᱦᱮᱸ ᱠᱟᱱ ᱫᱚ, ᱱᱩᱠᱩ ᱥᱟᱹᱨᱤ ᱫᱚ ᱱᱩᱠᱩ ᱟᱹᱰᱤ ᱥᱟᱨᱦᱟᱣ, ᱢᱟᱱᱚᱛ ᱡᱚᱦᱟᱨ ᱤᱧ ᱛᱚᱨᱚᱯ ᱠᱷᱚᱱᱤᱧ ᱪᱟᱞ ᱟᱠᱚ ᱠᱟᱱᱟ᱾ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤᱭᱟᱜ ᱚᱵᱚᱥᱛᱷᱟᱱ ᱫᱚ ᱟᱵᱚ ᱫᱚ ᱫᱷᱚᱨᱚᱢ ᱛᱮᱜᱮ ᱵᱟᱧᱪᱟᱣ ᱢᱮᱱᱟᱜ ᱵᱚᱱᱟ᱾ ᱡᱩᱫᱤ ᱫᱷᱚᱨᱚᱢ ᱟᱵᱚ ᱵᱟᱝ ᱛᱟᱦᱮᱱᱟ, ᱛᱟᱦᱚᱞᱮ ᱱᱚᱣᱟ ᱥᱟᱱᱛᱟᱲ ᱥᱚᱢᱟᱡᱽ ᱵᱟᱝ ᱛᱟᱦᱮᱱᱟ᱾ ᱥᱟᱱᱛᱟᱲ ᱥᱚᱢᱟᱡᱽ ᱡᱩᱫᱤ ᱵᱟᱝ ᱛᱟᱦᱮᱸ ᱞᱮᱱᱟ, ᱛᱟᱦᱚᱞᱮ ᱥᱟᱱᱛᱟᱲᱤ ᱥᱟᱦᱤᱛᱛᱚ, ᱥᱟᱱᱛᱟᱲᱤ ᱥᱟᱶᱦᱮᱫ ᱱᱚᱣᱟ ᱵᱟᱝ ᱛᱟᱦᱮᱱᱟ᱾ ᱟᱨ ᱥᱟᱱᱛᱟᱲᱤ ᱥᱟᱦᱤᱛᱛᱚ, ᱥᱟᱱᱛᱟᱲᱤ ᱥᱟᱶᱦᱮᱫ ᱡᱩᱫᱤ ᱵᱟᱝ ᱛᱟᱦᱮᱸ ᱞᱮᱱᱠᱷᱟᱱ, ᱛᱟᱦᱚᱞᱮ ᱟᱵᱚ ᱚᱥᱴᱚᱢ ᱛᱚᱯᱚᱥᱤᱞ ᱨᱮ ᱞᱮᱝᱜᱩᱭᱮᱡᱽ ᱡᱮ ᱚᱱᱛᱚᱨᱵᱷᱩᱠᱛᱚ ᱮᱱ ᱛᱟᱵᱚᱱ ᱫᱚ, ᱟᱵᱚ ᱯᱟᱹᱨᱥᱤ ᱥᱮᱞᱮᱫ ᱮᱱ ᱫᱚ, ᱱᱚᱣᱟ ᱨᱮᱱᱟᱜ ᱢᱟᱱᱱᱚᱛᱟ ᱫᱤᱨᱜᱷᱚ ᱫᱤᱱ ᱵᱟᱭ ᱠᱮᱨᱤ ᱯᱷᱚᱨᱣᱟᱨᱰ ᱫᱟᱲᱮᱭᱟᱜᱼᱟ, ᱢᱩᱪᱟᱹᱫᱚᱜᱼᱟ᱾ ᱠᱟᱨᱚᱱ ᱢᱤᱫᱴᱟᱝ ᱯᱟᱹᱨᱥᱤ ᱫᱚ, ᱚᱱᱟ ᱫᱚ ᱥᱤᱠᱨᱤᱛᱤ ᱫᱚ ᱩᱱᱤᱭᱟᱜ ᱚᱞ ᱵᱤᱞ ᱛᱟᱞᱟᱛᱮ, ᱥᱟᱶᱦᱮᱫ ᱛᱟᱞᱟᱛᱮ, ᱥᱟᱦᱤᱛᱛᱚ ᱛᱟᱞᱟᱛᱮ ᱚᱱᱟ ᱫᱚ ᱡᱤᱭᱟᱹᱲ ᱛᱟᱦᱮᱱᱟ᱾ ᱥᱟᱦᱤᱛᱛᱚ ᱡᱚᱠᱷᱚᱱ ᱜᱮ ᱚᱞᱚᱜᱚᱜᱼᱟ, ᱛᱟᱦᱚᱞᱮ ᱠᱷᱟᱱ ᱜᱮ ᱥᱚᱢᱟᱡᱽ ᱠᱷᱚᱱᱟᱜ ᱱᱚᱣᱟ ᱪᱚᱨᱤᱛᱨᱚ ᱦᱟᱛᱟᱜᱼᱟ᱾ ᱪᱚᱨᱤᱛᱨᱚ ᱫᱚ ᱥᱚᱢᱟᱡᱽ ᱨᱮ ᱛᱮᱭᱟᱨᱚᱜᱼᱟ, ᱥᱮᱨᱢᱟ ᱨᱮᱫᱚ ᱵᱟᱝ ᱛᱮᱭᱟᱨᱚᱜᱼᱟ᱾ ᱛᱟᱦᱚᱞᱮ ᱚᱱᱟ ᱥᱚᱢᱟᱡᱽ ᱛᱮᱭᱟᱨ ᱟᱠᱟᱱᱟ, ᱪᱮᱫ ᱛᱮ ᱴᱮᱸᱦᱟᱰ ᱛᱟᱦᱮᱱᱟ? ᱥᱟᱹᱨᱤ ᱫᱷᱚᱨᱚᱢ ᱛᱮ ᱴᱮᱸᱦᱟᱰ ᱛᱟᱦᱮᱱᱟ᱾ ᱥᱟᱹᱨᱤ ᱫᱷᱚᱨᱚᱢ ᱫᱚ ᱪᱮᱫ ᱠᱟᱱᱟ? ᱥᱟᱹᱨᱤ ᱫᱷᱚᱨᱚᱢ ᱦᱩᱭᱩᱜ ᱠᱟᱱᱟ ᱥᱟᱱᱛᱟᱲ ᱡᱟᱹᱛᱤᱭᱟᱜ ᱠᱨᱤᱥᱴᱤ ᱠᱟᱞᱪᱟᱨ, ᱥᱟᱹᱦᱤ ᱡᱩᱦᱤ ᱡᱤᱭᱚᱱ ᱨᱮᱱᱟᱜ ᱵᱷᱟᱨᱚᱛ ᱵᱚᱨᱥᱚ ᱨᱮᱱᱟᱜ ᱥᱮ ᱫᱷᱟᱹᱨᱛᱤ ᱨᱮᱱᱟᱜ ᱟᱹᱫᱤᱢ ᱛᱚᱢ ᱢᱤᱫᱴᱟᱝ ᱢᱟᱱᱚᱵ ᱥᱚᱢᱯᱚᱫ ᱠᱟᱱᱟ᱾ ᱱᱚᱣᱟ ᱢᱮᱱᱟᱜᱼᱟ ᱡᱚᱢᱥᱤᱢ ᱵᱤᱱᱛᱤ ᱵᱮᱲᱦᱟᱭ ᱛᱮ᱾ ᱡᱚᱢᱥᱤᱢ ᱵᱤᱱᱛᱤ ᱡᱮᱢᱚᱱ ᱵᱮᱲᱦᱟᱭ ᱛᱮ ᱱᱚᱣᱟ ᱟᱵᱚ ᱥᱟᱱᱛᱟᱲ ᱡᱟᱹᱛᱤ ᱢᱮᱱᱟᱜ ᱵᱚᱱᱟ, ᱮᱵᱚᱝ ᱚᱱᱟ ᱨᱮᱱᱟᱜ ᱱᱚᱣᱟ ᱢᱟᱱᱱᱚᱛᱟ ᱞᱮᱱᱠᱷᱟᱱ ᱜᱮ ᱛᱟᱦᱚᱞᱮ ᱱᱚᱣᱟ ᱨᱮᱱᱟᱜ ᱥᱟᱱᱛᱟᱲ ᱡᱟᱹᱛᱤᱭᱟᱜ ᱱᱚᱣᱟ ᱦᱤᱡᱩᱜᱼᱟ᱾ ᱮᱵᱚᱝ ᱛᱮᱦᱮᱧ ᱦᱮᱡ ᱮᱱᱟ, ᱛᱮᱦᱮᱧ ᱫᱚ ᱱᱚᱣᱟ ᱢᱤᱫᱴᱟᱝ ᱠᱳᱞᱠᱟᱛᱟ ᱨᱮᱱᱟᱜ ᱡᱟᱦᱟᱸ ᱟᱸᱫᱳᱲ ᱛᱮ ᱱᱚᱣᱟ ᱟᱵᱚ ᱯᱟᱥ ᱮᱱ ᱫᱚ, ᱥᱚᱨᱠᱟᱨᱮ ᱯᱟᱥ ᱠᱮᱫ ᱫᱚ, ᱱᱚᱰᱮ ᱜᱮ ᱟᱵᱚ ᱠᱚᱨᱛᱚᱵᱵᱚ ᱫᱚ ᱵᱟᱝ ᱢᱩᱪᱟᱹᱫ ᱞᱮᱱᱟ᱾ ᱟᱵᱚᱣᱟᱜ ᱫᱚ ᱱᱚᱰᱮ ᱢᱤᱫᱴᱟᱝ ᱥᱟᱱᱛᱟᱲ ᱡᱟᱹᱛᱤᱭᱟᱜ ᱪᱟᱞᱟᱜ ᱨᱮᱱᱟᱜ ᱰᱟᱦᱟᱨ ᱛᱮᱭᱟᱨ ᱮᱱᱟ᱾ ᱱᱚᱣᱟ ᱰᱟᱦᱟᱨ ᱢᱟᱱᱮ ᱟᱵᱚ ᱫᱚ ᱱᱤᱛᱚᱜ ᱫᱚ ᱫᱤᱞᱞᱤ ᱪᱟᱞᱟᱜ ᱦᱩᱭᱩᱜ ᱛᱟᱵᱚᱱᱟ᱾ ᱫᱤᱞᱞᱤ ᱪᱟᱞᱟᱣ ᱠᱟᱛᱮᱫ ᱟᱵᱚ ᱱᱚᱣᱟ ᱡᱟᱦᱟᱸ ᱫᱚ ᱱᱚᱰᱮᱱᱟᱜ ᱥᱚᱝᱥᱚᱫᱤᱭᱚ ᱜᱚᱱᱚᱛᱚᱱᱛᱨᱚ ᱢᱮᱱᱟᱜ ᱫᱚ, ᱱᱚᱣᱟ ᱥᱚᱝᱥᱚᱫᱤᱭᱚ ᱜᱚᱱᱚᱛᱚᱱᱛᱨᱚ ᱨᱮ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ ᱨᱮᱱᱟᱜ ᱡᱟᱦᱟᱸ ᱥᱤᱠᱨᱤᱛᱤ, ᱱᱚᱣᱟ ᱫᱚ ᱯᱟᱨᱞᱟᱢᱮᱱᱴ ᱮ ᱮᱢᱟ᱾ ᱯᱟᱨᱞᱟᱢᱮᱱᱴ ᱨᱮ ᱵᱟᱨᱭᱟ ᱥᱚᱵᱷᱟ ᱨᱮ, ᱞᱳᱠᱥᱚᱵᱷᱟ, ᱨᱟᱡᱽᱡᱚᱥᱚᱵᱷᱟ ᱨᱮ ᱯᱟᱥ ᱠᱟᱛᱮ ᱨᱟᱥᱴᱨᱚᱯᱚᱛᱤ ᱥᱳᱭ ᱞᱮᱠᱷᱟᱱ ᱛᱚᱵᱮ ᱜᱮ ᱱᱚᱣᱟ ᱟᱭᱤᱱ ᱨᱮ ᱯᱚᱨᱤᱱᱚᱛᱚᱜᱼᱟ᱾ ᱱᱚᱜᱼᱚᱭ ᱱᱩᱱ ᱢᱟᱨᱟᱝ ᱟᱵᱚ ᱠᱟᱹᱢᱤ ᱦᱚᱨᱟ ᱛᱮᱦᱮᱧ ᱮᱦᱚᱵ ᱮᱱᱟ ᱮᱵᱚᱝ ᱟᱵᱚ ᱵᱷᱟᱨᱚᱛᱵᱚᱨᱥᱚ ᱨᱮ ᱟᱵᱚ ᱥᱟᱱᱛᱟᱲ ᱡᱟᱹᱛᱤ ᱵᱟᱧᱪᱟᱜ ᱨᱮᱱᱟᱜ ᱡᱟᱦᱟᱸ ᱟᱭᱰᱮᱱᱴᱤᱴᱤ, ᱟᱵᱚᱣᱟᱜ ᱢᱟᱭᱤᱞ ᱯᱷᱚᱞᱚᱠ, ᱟᱵᱚᱣᱟᱜ ᱢᱟᱭᱤᱞᱥᱴᱳᱱ ᱥᱮ ᱟᱵᱚ ᱡᱟᱹᱛᱤᱭᱟᱜ ᱩᱱᱩᱨᱩᱢ ᱢᱤᱫᱴᱟᱝ ᱥᱴᱮᱢᱯ ᱧᱩᱨ ᱮᱱᱟ᱾ ᱱᱚᱣᱟ ᱜᱮ ᱤᱧ ᱫᱚ ᱥᱟᱱᱟᱢ ᱦᱚᱲ ᱥᱟᱨᱦᱟᱣ ᱤᱧ ᱪᱟᱞ ᱟᱠᱚ ᱠᱟᱱᱟ ᱮᱵᱚᱝ ᱥᱟᱹᱨᱤ ᱫᱷᱚᱨᱚᱢ ᱟᱱᱫᱳᱞᱚᱱ ᱨᱮᱱᱟᱜ ᱱᱚᱣᱟ ᱜᱮ ᱢᱟᱦᱟᱛᱛᱚ ᱠᱟᱱᱟ᱾ ᱜᱚᱢᱠᱮ, ᱟᱢ ᱫᱚ ᱡᱟᱦᱟᱸ ᱞᱮᱠᱟ ᱥᱟᱹᱨᱤ ᱫᱷᱚᱨᱚᱢ ᱨᱮᱱ ᱟᱹᱭᱩᱨ ᱞᱮᱠᱟᱛᱮᱢ ᱠᱟᱹᱢᱤ ᱤᱫᱤᱭᱮᱫᱟ, ᱚᱱᱟ ᱥᱟᱶ ᱥᱟᱶᱛᱮ ᱟᱢ ᱫᱚ ᱢᱤᱫᱴᱟᱝ ᱚᱱᱚᱞᱤᱭᱟᱹ ᱠᱟᱱᱟᱢ᱾ ᱛᱮᱦᱮᱧ ᱦᱚᱸᱜᱼᱚ ᱱᱟ ᱡᱮ ᱚᱞ ᱵᱤᱞ ᱛᱟᱞᱟᱛᱮ ᱥᱮ ᱯᱩᱛᱷᱤ ᱯᱟᱛᱷᱟᱢ ᱛᱟᱞᱟᱛᱮ ᱱᱚᱣᱟ ᱡᱟᱦᱟᱸ ᱚᱱᱚᱞᱤᱭᱟᱹ ᱦᱮᱞᱢᱮᱞ ᱦᱩᱭᱩᱜ ᱠᱟᱱᱟ, ᱚᱱᱚᱞᱤᱭᱟᱹ ᱠᱚ ᱟᱨᱚ ᱛᱤᱱᱟᱹᱜ ᱜᱟᱱ ᱫᱟᱭᱤᱛᱛᱚ ᱯᱟᱲᱟᱜ ᱠᱟᱱᱟ ᱡᱮ ᱦᱚᱸᱜᱼᱚ ᱱᱟ ᱠᱚ ᱥᱚᱢᱟᱡᱽ ᱥᱟᱶᱛᱟ ᱞᱟᱦᱟᱱᱛᱤ ᱨᱮ ᱥᱮ ᱫᱷᱚᱨᱚᱢ ᱨᱮᱱᱟᱜ ᱠᱳᱰ ᱧᱟᱢ ᱤᱫᱤ ᱞᱟᱹᱜᱤᱫ ᱛᱮ? ᱦᱮᱸ, ᱟᱵᱚᱣᱟᱜ ᱱᱚᱜᱼᱚᱭ ᱡᱮ ᱛᱮᱦᱮᱧ ᱱᱚᱣᱟ ᱟᱵᱚᱣᱟᱜ ᱥᱟᱱᱛᱟᱲ ᱡᱟᱹᱛᱤᱭᱟᱜ, ᱟᱵᱚᱣᱟᱜ ᱯᱟᱹᱨᱥᱤ ᱨᱮᱱᱟᱜ ᱥᱟᱦᱤᱛᱛᱚ ᱢᱮᱱᱟᱜ ᱫᱚ, ᱥᱟᱶᱦᱮᱫ ᱢᱮᱱᱟᱜ ᱫᱚ, ᱟᱵᱚ ᱥᱟᱱᱛᱟᱲᱤ ᱯᱟᱹᱨᱥᱤ ᱢᱮᱱᱟᱜ ᱫᱚ, ᱱᱚᱣᱟ ᱥᱟᱱᱛᱟᱲ ᱯᱟᱹᱨᱥᱤ ᱪᱮᱛᱟᱱ ᱨᱮ ᱟᱵᱚ ᱚᱞ ᱵᱮᱞ ᱛᱟᱞᱟᱛᱮ ᱟᱵᱚᱣᱟᱜ ᱡᱤᱭᱚᱱ ᱨᱟᱸᱫᱟ, ᱟᱵᱚᱣᱟᱜ ᱥᱟᱱᱛᱟᱲ ᱡᱤᱣᱤ ᱨᱮᱱᱟᱜ ᱪᱮᱫ ᱠᱟᱱ ᱛᱟᱵᱚᱱᱟ ᱥᱤᱥᱴᱮᱢ, ᱪᱮᱫ ᱠᱟᱱᱟ ᱪᱚᱨᱤᱛᱨᱚ, ᱱᱩᱠᱩ ᱦᱚᱲᱟᱜ ᱵᱳᱭᱥᱤᱥᱴᱚ ᱪᱮᱫ, ᱱᱚᱣᱟ ᱠᱟᱛᱷᱟ ᱪᱚᱨᱤᱛᱨᱚ ᱨᱮ ᱚᱱᱟ ᱚᱞ ᱵᱮᱞ ᱨᱮ ᱧᱟᱢᱚᱜᱼᱟ᱾ ᱮᱵᱚᱝ ᱱᱚᱜᱼᱚᱭ ᱟᱵᱚᱣᱟᱜ ᱱᱚᱜᱼᱚᱭ ᱡᱮ ᱛᱳᱢᱟᱨ ᱱᱚᱣᱟ ᱥᱟᱹᱨᱤ ᱫᱷᱚᱨᱚᱢ ᱨᱮᱱᱟᱜ ᱜᱨᱚᱱᱛᱷᱚ ᱠᱟᱱᱟ, ᱡᱚᱢᱥᱤᱢ ᱵᱤᱱᱛᱤ ᱠᱟᱱᱟ, ᱚᱱᱟ ᱵᱮᱵᱚᱥᱛᱷᱟ ᱵᱮᱲᱦᱟᱭ ᱛᱮ ᱟᱵᱚᱣᱟᱜ ᱱᱚᱣᱟ ᱥᱟᱱᱛᱟᱲ ᱡᱟᱹᱛᱤᱭᱟᱜ ᱥᱟᱦᱤᱛᱛᱚ ᱟᱹᱛᱤᱧ ᱟᱠᱟᱱᱟ᱾ ᱪᱮᱫ ᱞᱮᱠᱟ ᱟᱹᱛᱤᱧ ᱟᱠᱟᱱᱟ? ᱦᱤᱱᱫᱩ ᱥᱟᱦᱤᱛᱛᱚ, ᱦᱤᱱᱫᱩ ᱵᱟᱝᱞᱟ ᱥᱟᱦᱤᱛᱛᱚ ᱟᱹᱛᱤᱧ ᱟᱠᱟᱱᱟ, ᱨᱚᱵᱤᱱᱫᱨᱚᱱᱟᱛᱷᱟᱜ, ᱵᱤᱥᱥᱚ ᱠᱚᱵᱤ ᱨᱚᱵᱤᱱᱫᱨᱚᱱᱟᱛᱷᱟᱜ ᱡᱟᱦᱟᱸ ᱠᱟᱛᱷᱟ ᱟᱹᱛᱤᱧ ᱟᱠᱟᱱᱟ, ᱪᱮᱫ ᱵᱮᱲᱦᱟᱭ ᱛᱮ? ᱵᱚᱝᱠᱤᱢ ᱪᱚᱱᱫᱨᱚ ᱥᱟᱦᱤᱛᱛᱚ ᱥᱚᱢᱨᱟᱴᱟᱜ ᱟᱹᱛᱤᱧ ᱠᱟᱱᱟ, ᱪᱮᱫ ᱵᱮᱲᱦᱟᱭ ᱛᱮ? ᱱᱩᱠᱩᱣᱟᱜ ᱫᱚ ᱜᱤᱛᱟ, ᱵᱮᱫ, ᱩᱯᱚᱱᱤᱥᱚᱫ ᱵᱮᱲᱦᱟᱭ ᱛᱮ ᱱᱩᱠᱩᱣᱟᱜ ᱥᱤᱥᱴᱮᱢ ᱠᱟᱱᱟ᱾ ᱜᱤᱛᱟᱧᱡᱚᱞᱤ ᱱᱚᱣᱟ ᱡᱟᱦᱟᱸ ᱠᱟᱱᱟ, ᱪᱮᱫ ᱠᱟᱱᱟ? ᱱᱚᱣᱟ ᱫᱚ ᱢᱤᱫᱴᱟᱝ ᱟᱵᱚ ᱩᱯᱚᱱᱤᱥᱚᱫ ᱨᱮᱱᱟᱜ ᱠᱟᱛᱷᱟ ᱠᱟᱱᱟ, ᱥᱤᱨᱡᱚᱱ ᱨᱮᱱᱟᱜ ᱠᱟᱛᱷᱟ ᱠᱟᱱᱟ᱾ ᱟᱵᱚ ᱡᱩᱫᱤ ᱱᱚᱛᱮ ᱟᱵᱚ ᱦᱤᱱᱫᱤ ᱥᱟᱦᱤᱛᱛᱚ ᱨᱮᱵᱚᱱ ᱠᱚᱭᱚᱜᱟ, ᱛᱟᱦᱚᱞᱮ ᱦᱤᱱᱫᱤ ᱥᱟᱦᱤᱛᱛᱚ ᱨᱮᱱᱟᱜ ᱩᱱᱠᱩ ᱯᱨᱮᱢᱫᱟᱥ ᱢᱩᱱᱥᱤ ᱢᱮᱱᱟᱭ ᱫᱚ, ᱥᱮ ᱠᱤᱨᱛᱤᱵᱟᱥ ᱢᱮᱱᱟᱭ ᱫᱚ, ᱥᱮ ᱱᱩᱠᱩ ᱡᱟᱦᱟᱸᱭ ᱠᱚᱵᱤᱨ ᱢᱮᱱᱟᱭ ᱫᱚ, ᱩᱱᱤᱭᱟᱜ ᱫᱚ ᱱᱚᱣᱟ ᱡᱚᱛᱚ ᱜᱮ ᱟᱵᱚ ᱡᱚᱛᱚ ᱱᱚᱣᱟ ᱚᱱᱟ ᱠᱮᱱᱫᱨᱚ ᱠᱟᱛᱮ ᱜᱮ ᱥᱤᱨᱡᱚᱱ ᱟᱠᱟᱱᱟ᱾ ᱚᱱᱠᱟ ᱛᱩᱲᱩᱠ ᱥᱟᱦᱤᱛᱛᱚ ᱦᱚᱸ ᱟᱠᱚᱣᱟᱜ ᱫᱷᱚᱨᱢᱚ ᱠᱮᱱᱫᱨᱚ ᱠᱟᱛᱮ, ᱟᱵᱚ ᱦᱤᱱᱫᱤ ᱵᱟᱭᱵᱮᱞ ᱥᱮ ᱤᱥᱟᱹᱭ ᱠᱚᱣᱟᱜ ᱡᱟᱦᱟᱸ ᱥᱟᱦᱤᱛᱛᱚ ᱟᱵᱚ ᱡᱩᱫᱤ ᱵᱚᱱ ᱯᱟᱲᱦᱟᱣᱟ, ᱤᱝᱞᱤᱥ ᱥᱟᱦᱤᱛᱛᱚ, ᱩᱱ ᱢᱟᱨᱟᱝ ᱥᱟᱦᱤᱛᱛᱚ ᱵᱟᱭᱵᱮᱞ ᱳᱨᱤᱭᱮᱱᱴᱮᱰ᱾ ᱟᱵᱚ ᱥᱟᱱᱛᱟᱲᱤᱭᱟᱜ ᱥᱟᱦᱤᱛᱛᱚ ᱦᱩᱭᱩᱜ ᱠᱟᱱᱟ ᱟᱵᱚ ᱡᱚᱢᱥᱤᱢ ᱵᱤᱱᱛᱤ ᱳᱨᱤᱭᱮᱱᱴᱮᱰ, ᱟᱵᱚᱣᱟᱜ ᱥᱚᱢᱟᱡᱽ ᱵᱮᱵᱚᱥᱛᱷᱟ ᱳᱨᱤᱭᱮᱱᱴᱮᱰ᱾ ᱚᱱᱟ ᱞᱮᱠᱟᱛᱮ ᱤᱧ ᱱᱚᱣᱟ ᱚᱞ ᱵᱮᱞ ᱨᱮᱱ ᱥᱟᱦᱤᱛᱛᱤᱠ ᱠᱟᱹᱱᱟᱹᱧ᱾ ᱤᱧ ᱫᱚ ᱵᱟᱝᱞᱟ ᱥᱟᱦᱤᱛᱛᱚ ᱨᱮᱱᱟᱜ ᱟᱹᱰᱤ ᱦᱤᱸᱥ ᱨᱮ ᱡᱮᱱᱟᱨᱮᱞ ᱡᱟᱦᱟᱸ ᱮᱰᱩᱠᱮᱥᱚᱱ ᱨᱮ ᱤᱧᱟᱹᱜ ᱛᱟᱲᱟᱢ ᱢᱮᱱᱟᱜᱼᱟ, ᱚᱱᱟ ᱫᱚ ᱡᱚᱱᱚᱜᱚᱱ ᱠᱚ ᱵᱤᱪᱟᱹᱨᱟ᱾ ᱤᱧᱟᱹᱜ ᱯᱮᱭᱟ ᱤᱭᱩᱱᱤᱵᱷᱟᱨᱥᱤᱴᱤ ᱨᱮ ᱯᱩᱛᱷᱤ ᱠᱚ ᱥᱤᱞᱮᱵᱟᱥ ᱟᱠᱟᱫᱟ, ᱥᱤᱞᱮᱵᱟᱥ ᱠᱚᱢᱤᱴᱤ, ᱚᱱᱟ ᱫᱚ ᱟᱠᱚ ᱵᱩᱡᱽ ᱠᱟᱛᱮ ᱠᱚ ᱥᱤᱞᱮᱵᱟᱥ ᱟᱠᱟᱫᱟ, ᱚᱱᱟ ᱢᱮᱱᱟᱜᱼᱟ᱾ ᱚᱱᱟ ᱥᱟᱶ ᱥᱟᱶᱛᱮ ᱤᱧ ᱡᱚᱢᱥᱤᱢ ᱵᱤᱱᱛᱤ ᱡᱟᱦᱟᱸ ᱠᱟᱛᱷᱟ, ᱱᱚᱣᱟ ᱟᱵᱚ ᱥᱟᱱᱛᱟᱲ ᱡᱟᱹᱛᱤᱨ ᱥᱟᱹᱨᱤ ᱫᱷᱚᱨᱚᱢ ᱫᱷᱚᱨᱢᱚ ᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ, ᱱᱚᱣᱟ ᱧᱩᱛᱩᱢ ᱛᱮ ᱤᱧ ᱱᱚᱣᱟᱧ ᱴᱨᱟᱱᱥᱞᱮᱴ ᱟᱠᱟᱫᱟ, ᱵᱟᱝᱞᱟ ᱛᱤᱧ ᱚᱞ ᱩᱪᱟᱹᱲ ᱟᱠᱟᱫᱟ᱾ ᱵᱟᱝᱞᱟ ᱨᱮ ᱱᱚᱣᱟ ᱚᱞ ᱯᱷᱚᱞᱮ ᱱᱤᱛᱚᱜ ᱵᱟᱝᱞᱟ ᱥᱟᱦᱤᱛᱛᱚ ᱨᱮᱱ ᱦᱚᱲ ᱵᱟᱝᱞᱟ ᱡᱚᱜᱚᱛ ᱨᱮ ᱱᱚᱣᱟ ᱠᱟᱛᱷᱟ ᱯᱟᱨᱪᱟᱜ ᱢᱟ ᱡᱮ ᱥᱟᱱᱛᱟᱲ ᱡᱟᱹᱛᱤᱭᱟᱜ ᱱᱚᱣᱟ ᱥᱟᱹᱨᱤ ᱫᱷᱚᱨᱚᱢ ᱪᱮᱫ ᱠᱟᱱᱟ, ᱱᱩᱠᱩᱣᱟᱜ ᱫᱷᱚᱨᱚᱢ ᱜᱨᱚᱱᱛᱷᱚ ᱪᱮᱫ ᱠᱟᱱᱟ᱾ ᱱᱚᱣᱟ ᱛᱟᱭᱚᱢ ᱫᱟᱨᱟᱢ ᱨᱮ ᱥᱟᱦᱤᱛᱛᱤᱠ ᱦᱤᱥᱟᱹᱵ ᱛᱮ ᱤᱧ ᱢᱚᱱᱮᱭᱟᱹᱧ ᱱᱚᱣᱟ ᱟᱨᱦᱚᱸ ᱤᱝᱞᱤᱥ ᱚᱱᱩᱵᱟᱫ ᱫᱚᱨᱠᱟᱨᱚᱜ ᱠᱟᱱᱟ᱾ ᱵᱤᱥᱥᱚ ᱫᱚᱨᱵᱟᱨ ᱨᱮ ᱟᱵᱚ ᱟᱹᱫᱤᱢᱛᱚᱢᱚ ᱡᱟᱹᱛᱤ ᱠᱟᱱᱟ ᱵᱚᱱ, ᱟᱵᱚᱣᱟᱜ ᱠᱨᱤᱥᱴᱤ ᱠᱟᱞᱪᱟᱨ ᱢᱮᱱᱟᱜᱼᱟ, ᱟᱵᱚᱣᱟᱜ ᱢᱟᱹᱡᱷᱤ ᱥᱤᱥᱴᱮᱢ ᱢᱮᱱᱟᱜᱼᱟ, ᱟᱵᱚᱣᱟᱜ ᱯᱚᱧᱪᱚᱡᱚᱱᱟ ᱥᱤᱥᱴᱮᱢ ᱢᱮᱱᱟᱜᱼᱟ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱟᱵᱚ ᱢᱤᱫᱴᱟᱝ ᱯᱚᱧᱪᱚᱡᱚᱱᱟ ᱥᱟᱥᱚᱱ ᱛᱚᱱᱛᱨᱚ, ᱥᱟᱢᱟᱡᱤᱠ ᱥᱟᱥᱚᱱ ᱛᱚᱱᱛᱨᱚ ᱡᱮ ᱵᱚᱦᱚᱲ ᱵᱚᱦᱚᱲ ᱞᱤᱸᱡᱤ ᱟᱠᱟ ᱜᱮ ᱢᱮᱱᱟᱜᱼᱟ᱾ ᱚᱱᱟ ᱨᱮᱱᱟᱜ ᱠᱟᱛᱷᱟ ᱵᱤᱥᱥᱚ ᱫᱚᱨᱵᱟᱨ ᱨᱮ ᱛᱮᱦᱮᱧ ᱟᱞᱮ ᱱᱚᱣᱟ ᱤᱧ ᱚᱞ ᱵᱤᱞ ᱛᱟᱞᱟᱛᱮ ᱪᱮᱥᱴᱟᱭᱮᱫᱟᱹᱧ᱾ ᱤᱧᱟᱹᱜ ᱱᱚᱣᱟ ᱠᱟᱹᱢᱤ ᱦᱚᱨᱟ ᱢᱚᱫᱽᱫᱷᱮ ᱨᱮ ᱱᱚᱣᱟ ᱢᱤᱫᱴᱟᱝ ᱠᱷᱩᱫᱨᱚ, ᱟᱹᱰᱤ ᱦᱩᱰᱤᱧ ᱦᱩᱰᱤᱧ ᱤᱧᱟᱹᱜ ᱯᱨᱚᱪᱮᱥᱴᱟ ᱠᱟᱱᱟ, ᱠᱷᱩᱫᱨᱚ ᱯᱨᱚᱭᱟᱥ ᱠᱟᱱᱟ, ᱥᱮ ᱟᱹᱰᱤ ᱠᱷᱟᱴᱚ ᱢᱟᱪᱷᱟ ᱤᱧᱟᱹᱜ ᱮᱱᱮᱢ ᱪᱮᱥᱴᱟ ᱠᱟᱹᱫᱟᱹᱧ ᱡᱤᱣᱤ ᱨᱮᱱᱟᱜ᱾ ᱠᱟᱨᱚᱱ ᱪᱮᱫᱟᱜ, ᱤᱧ ᱡᱟᱦᱟᱸᱭ ᱥᱚᱢᱟᱡᱽ ᱨᱮᱧ ᱦᱚᱲ ᱠᱟᱱᱟ, ᱫᱟᱬᱟ ᱠᱟᱹᱫᱟᱹᱧ, ᱤᱧ ᱪᱟᱹᱠᱨᱤ ᱠᱟᱹᱫᱟᱹᱧ, ᱡᱟᱦᱟᱸ ᱴᱟᱠᱟᱧ ᱟᱭ ᱠᱟᱫᱟ, ᱱᱚᱣᱟ ᱛᱮ ᱤᱧᱟᱹᱜ ᱥᱚᱝᱥᱟᱨ ᱪᱟᱞᱟᱣ ᱠᱟᱱᱟ᱾ ᱛᱟᱦᱚᱞᱮ ᱥᱚᱝᱥᱟᱨ ᱨᱮ ᱤᱧᱟᱹᱜ ᱢᱤᱫᱴᱟᱝ ᱥᱚᱢᱟᱡᱽ ᱛᱟᱞᱟᱨᱮ ᱥᱚᱝᱥᱟᱨ ᱨᱮ ᱡᱮᱢᱚᱱ ᱫᱟᱭᱤᱛᱛᱚ ᱢᱮᱱᱟᱜ ᱛᱤᱧᱟᱹ, ᱜᱤᱫᱽᱨᱟᱹ ᱵᱟᱹᱦᱩ ᱠᱚ ᱯᱟᱞᱟᱣ ᱠᱚ, ᱜᱤᱫᱽᱨᱟᱹ ᱯᱤᱫᱟᱹᱨ ᱠᱚ, ᱮᱨᱟ ᱩᱨᱩ ᱠᱚ, ᱦᱟᱨᱟ ᱵᱩᱨᱩ ᱠᱚ, ᱦᱮᱸ, ᱩᱱᱠᱩᱣᱟᱜ ᱥᱚᱢᱟᱡᱽ ᱪᱟᱞᱟᱣ, ᱟᱵᱟᱨ ᱥᱚᱢᱟᱡᱽ ᱨᱮ ᱫᱟᱭᱤᱛᱛᱚ ᱢᱮᱱᱟᱜᱼᱟ, ᱟᱵᱚ ᱥᱚᱢᱟᱡᱽ ᱵᱮᱵᱚᱥᱛᱷᱟ ᱟᱹᱜᱩ, ᱯᱷᱤᱰᱵᱮᱠ ᱮᱢ ᱦᱩᱭᱩᱜᱼᱟ᱾ ᱛᱟᱦᱚᱞᱮ ᱨᱤᱡᱟᱨᱵᱷ ᱠᱳᱴᱟ ᱨᱤᱧ ᱪᱟᱹᱠᱨᱤ ᱠᱟᱫᱟ, ᱤᱧ ᱥᱟᱦᱤᱛᱛᱚ ᱞᱮᱠᱟᱛᱮ ᱥᱟᱦᱤᱛᱛᱚᱧ ᱚᱞ ᱠᱟᱫᱟ᱾ ᱤᱧ ᱱᱤᱛᱚᱜ ᱯᱨᱚᱛᱤ ᱥᱮᱨᱢᱟ 50,000 ᱛᱷᱮᱠᱮ 1 ᱞᱟᱠᱷ ᱴᱟᱠᱟ ᱥᱚᱢᱟᱡᱽ ᱨᱮ ᱰᱳᱱᱮᱥᱚᱱ ᱤᱧ ᱮᱢᱟ᱾ ᱢᱮᱱᱮᱠ ᱱᱚᱣᱟ ᱯᱩᱛᱷᱤᱧ ᱚᱞ ᱮᱫᱟ, ᱚᱱᱟ ᱯᱩᱛᱷᱤ ᱪᱷᱟᱯᱟᱭᱮᱫᱟᱹᱧ, ᱚᱱᱟ ᱯᱩᱛᱷᱤ ᱥᱚᱢᱟᱡᱽ ᱨᱮᱧ ᱮᱢ ᱮᱫᱟ᱾ ᱟᱵᱚᱣᱟᱜ ᱫᱚ ᱯᱩᱛᱷᱤ ᱟᱹᱠᱷᱨᱤᱧ ᱠᱟᱛᱮ ᱯᱚᱭᱥᱟ ᱫᱚ ᱵᱟᱝ ᱦᱤᱡᱩᱜᱼᱟ ᱵᱟᱵᱟ᱾ ᱡᱮᱴᱩᱠᱩ ᱦᱤᱡᱩᱜ ᱠᱟᱱᱟ, ᱚᱱᱟ ᱢᱤᱫᱴᱟᱝ ᱟᱞᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱢᱮᱱᱟᱜᱼᱟ, ᱟᱵᱚ ᱥᱟᱱᱛᱟᱞᱤ ᱥᱟᱦᱤᱛᱛᱚ ᱵᱟᱹᱭᱥᱤ ᱢᱮᱱᱟᱜᱼᱟ, ᱱᱚᱣᱟ ᱠᱚ ᱪᱟᱞᱟᱜ ᱠᱟᱱᱟ᱾ ᱚᱱᱟ ᱞᱮᱠᱟᱛᱮ ᱤᱧ ᱫᱚ ᱥᱳᱯᱨᱳᱫ ᱜᱤᱭᱟᱹᱧ᱾ ᱞᱟᱭᱤᱯᱷ ᱫᱚ ᱱᱚᱰᱮ ᱫᱚ ᱥᱚᱞᱚᱝ ᱜᱮ ᱢᱮᱱᱟᱜ ᱛᱤᱧᱟᱹ᱾ ᱟᱵᱚ ᱱᱩᱭ ᱞᱟᱹᱭ ᱠᱮᱫᱟᱭ, ᱟᱵᱚᱨᱮᱱ ᱥᱚᱝᱵᱤᱫᱷᱟᱱᱟᱠᱟᱨ ᱞᱟᱹᱭ ᱠᱮᱫᱟᱭ ᱡᱮ pay back to a society, ᱵᱟᱵᱟ ᱥᱟᱦᱮᱵᱽ ᱟᱢᱵᱮᱫᱠᱟᱨᱮ ᱞᱟᱹᱭ ᱠᱮᱫᱟ᱾ ᱤᱧ ᱫᱚ ᱱᱚᱣᱟ ᱠᱟᱛᱷᱟ ᱯᱷᱚᱞᱳ ᱠᱟᱛᱮ ᱥᱚᱝᱵᱤᱫᱷᱟᱱ ᱵᱤᱥᱮᱥ ᱚᱝᱥᱚ ᱨᱮᱱ ᱦᱚᱲ ᱦᱩᱭ ᱠᱟᱛᱮ ᱟᱵᱚ ᱡᱟᱹᱛᱤ ᱥᱚᱛᱛᱟ ᱵᱟᱧᱪᱟᱣ ᱨᱮᱱᱟᱜ ᱠᱟᱹᱢᱤ ᱦᱚᱨᱟ ᱨᱮ ᱥᱟᱦᱤᱛᱛᱚ ᱥᱟᱫᱷᱚᱱᱟ ᱨᱮ ᱢᱤᱱᱟᱹᱧᱟ᱾ ᱡᱚᱦᱟᱨ ᱛᱟᱵᱚᱱ ᱢᱟ᱾